ᱡᱚᱦᱟᱨ ᱜᱮ ᱜᱟᱛᱮ ᱠᱚ, ᱤᱧ ᱜᱮ ᱯᱷᱨᱟᱱᱥᱤᱥ ᱡᱮᱵᱤᱭᱟᱨ ᱵᱞᱚᱜ ᱨᱮ ᱟᱯᱮᱧ ᱥᱣᱟᱜᱚᱛᱮᱫ ᱯᱮᱭᱟ᱾ ᱡᱮ ᱯᱷᱨᱟᱱᱥᱤᱥ ᱡᱮᱵᱤᱭᱟᱨ ᱤᱭᱩᱴᱩᱵᱽ ᱪᱮᱱᱮᱞ ᱨᱮ ᱟᱨ ᱯᱷᱮᱥᱵᱩᱠ ᱨᱮᱦᱚᱸ ᱟᱯᱮᱧ ᱩᱫᱩᱜ ᱫᱟᱲᱮᱭᱟᱯᱮᱭᱟ ᱪᱮᱫ ᱞᱮᱠᱟ ᱱᱤᱝᱠᱟ ᱥᱩᱥᱩᱨ ᱵᱟᱝ ᱠᱚ ᱜᱮᱨ ᱪᱟᱵᱟ ᱠᱤᱫᱤᱧᱟ, ᱜᱚᱴᱟ ᱦᱚᱲᱢᱚ ᱠᱚ ᱯᱮᱨᱮᱡ ᱮᱱᱟ, ᱧᱮᱞᱮ ᱠᱚ ᱜᱮᱨ ᱠᱤᱫᱤᱧᱟ᱾ ᱛᱚᱵᱮ ᱜᱟᱛᱮ ᱠᱚ, ᱵᱤᱱᱟᱹ ᱥᱠᱤᱯ ᱠᱟᱛᱮ ᱵᱷᱤᱰᱤᱭᱳ ᱧᱮᱞ ᱛᱟᱵᱚᱱ ᱯᱮ, ᱪᱮᱫ ᱞᱮᱠᱟ ᱠᱚ ᱵᱟᱠᱟ ᱪᱟᱵᱟ ᱠᱤᱫᱤᱧᱟ᱾ हेलो गाइस, मधुमक्खी के हमला से। हाँ, मधुमक्खी के। ନାଇଁ ଭାଗରେ ହୋ। ନା ଭାଗବୋ, ନା ଭାଗବୋ। और हमरा पूरा काटे हो, देख। की करियो, मधुमक्खी को उने से तो आयल है। और करे, हमरा ना छोड़े हो, हम की कर ले ई सबके, देख। हो गेलो। अलग से करे भगवा। हमार साइकिलवा वहाँ है, साइकिल से आयल है। कने भागबो? आगे, आगे भाग, आगे। साइकिलवा हमार में। जितना भागबी उतना काटतो। हम की कर ली हो तोरी? ᱧᱮᱞ ᱫᱟᱲᱮᱭᱟᱜ ᱠᱚ, ᱧᱮᱞᱮ ᱠᱚ ᱜᱮᱨ ᱠᱤᱫᱤᱧᱟ, ᱜᱚᱴᱟ ᱦᱚᱲᱢᱚ ᱠᱚ ᱯᱮᱨᱮᱡ ᱪᱟᱵᱟᱭᱮᱱᱟ᱾ ᱤᱧ ᱪᱤᱠᱟ ᱦᱚᱪᱚᱧ, ᱤᱥᱚᱨ ᱵᱟᱠ ᱫᱟᱲᱮ ᱛᱮ ᱤᱧ ᱵᱟᱧᱪᱟᱣ ᱠᱤᱧ ᱯᱮ᱾ ᱟᱨ ᱤᱧᱟᱹᱜ ᱥᱟᱭᱠᱮᱞ ᱦᱚᱸ ᱱᱚᱰᱮ ᱛᱤ᱾ ᱪᱮᱫ ᱤᱧ ᱪᱤᱠᱟᱹᱭᱟ? ᱚᱠᱚᱭ ᱜᱚᱲᱚᱭ ᱮᱢᱟᱹᱧ? ᱮ ᱜᱚ, ᱪᱟᱸᱫᱚ ᱵᱚᱸᱜᱟ, ᱤᱧ ᱫᱚ ᱵᱟᱹᱧ ᱠᱟᱹᱥᱩᱨ ᱠᱟᱜᱼᱟ ᱪᱮᱫ ᱦᱚᱸ᱾ ᱜᱚ, ᱤᱭᱟᱹ ᱠᱮᱫᱟ ᱵᱮᱱ ᱥᱮ ᱵᱟᱝ? ᱯᱨᱚᱵᱷᱩ, ᱵᱟᱧᱪᱟᱣ ᱠᱤᱧ ᱢᱮ᱾ ᱵᱟᱹᱧ ᱫᱟᱹᱲᱟ ᱱᱚᱰᱮ ᱠᱷᱚᱱ ᱫᱚ᱾ ᱟᱨ ᱡᱟᱦᱟᱸ ᱛᱤᱱᱟᱹᱜ ᱜᱮᱠᱚ ᱜᱤᱨᱤᱧ, ᱜᱮᱨ ᱠᱷᱟᱡ ᱠᱚ ᱜᱤᱨᱤᱧᱟ᱾ ᱛᱚ ᱜᱟᱛᱮ ᱠᱚ, ᱟᱹᱰᱤ ᱚᱥᱩᱵᱤᱫᱷᱟ ᱨᱤᱧ ᱯᱟᱲᱟᱣ ᱠᱟᱱᱟ᱾ ᱧᱮᱞᱮ ᱜᱚᱴᱟ ᱦᱚᱲᱢᱚ ᱠᱚ ᱯᱮᱨᱮᱡ ᱠᱟᱣᱫᱤᱧᱟ᱾ ᱟᱨ ᱤᱧ ᱧᱮᱞᱮ ᱴᱷᱮᱡ ᱠᱷᱚᱱ ᱪᱤᱠᱟ ᱠᱟᱛᱮᱧ ᱵᱟᱪᱞᱟᱜᱼᱟ? ᱛᱤᱥ ᱦᱚᱸ ᱱᱚᱣᱟ ᱚᱥᱩᱵᱤᱫᱷᱟ ᱨᱮ ᱵᱟᱹᱧ ᱯᱟᱲᱟᱣ ᱠᱟᱱ ᱛᱟᱦᱮᱱᱟ᱾ ᱛᱮᱦᱮᱧ ᱱᱤᱝᱠᱟ ᱦᱟᱞᱚᱛ ᱨᱤᱧ ᱯᱟᱲᱟᱣ ᱮᱱᱟ᱾ ᱤᱥᱚᱨ ᱫᱟᱭᱟ ᱫᱩᱞᱟᱹᱲ ᱛᱮ᱾ ᱪᱮᱫ ᱤᱧ ᱪᱤᱠᱟᱹᱭᱮᱱᱟ? ᱪᱟᱸᱫᱳ ᱵᱚᱸᱜᱟ ᱜᱚᱡ ᱠᱤᱫᱤᱧᱟᱠᱚ᱾ ᱧᱮᱞᱮ ᱠᱚ ᱦᱟᱞᱚᱛ ᱨᱮᱠᱚ ᱯᱟᱲᱟᱣ ᱠᱤᱫᱤᱧᱟ᱾ ᱛᱚ ᱜᱟᱛᱮ ᱠᱚ, ᱥᱟᱭᱠᱮᱞ ᱛᱤᱧ ᱪᱟᱞᱟᱜ ᱠᱟᱱ ᱨᱮᱦᱚᱸ ᱜᱚᱴᱟ ᱪᱟᱹᱱᱫᱤ ᱠᱚ ᱵᱷᱩᱜᱟᱹᱜ ᱪᱟᱵᱟ ᱠᱮᱫ ᱛᱤᱧᱟᱹ᱾ ᱮᱢᱟᱱ ᱵᱮᱲᱟ ᱠᱚ ᱚᱠᱟ ᱠᱚᱨᱮ ᱪᱚ ᱤᱧ ᱠᱚ ᱯᱟᱸᱡᱟ ᱠᱤᱫᱤᱧᱟ ᱟᱨ ᱜᱚᱴᱟ ᱪᱟᱹᱱᱫᱤ ᱠᱚ ᱰᱚᱦᱚ ᱠᱤᱫᱤᱧᱟ, ᱜᱚᱴᱟ ᱦᱚᱲᱢᱚ ᱠᱚ ᱯᱮᱨᱮᱡ ᱪᱟᱵᱟᱭᱮᱱᱟ᱾ ᱛᱚ ᱜᱟᱛᱮ ᱠᱚ, ᱵᱷᱤᱰᱤᱭᱳ ᱧᱮᱞ ᱛᱟᱵᱚᱱ ᱯᱮ, ᱪᱮᱫ ᱞᱮᱠᱟ ᱠᱚ ᱞᱟᱜᱟᱣᱤᱫᱤᱧ ᱠᱟᱱᱟ ᱛᱟᱭᱚᱢ ᱥᱮᱫ ᱠᱷᱚᱱ᱾ ᱟᱨ ᱚᱱᱠᱟ ᱜᱮ ᱫᱟᱹᱲ ᱠᱮᱫᱟ, ᱥᱟᱭᱠᱮᱞ ᱨᱮᱭᱟᱜ ᱪᱮᱱ ᱤᱧ ᱞᱟᱜᱟᱣ ᱠᱮᱫᱟ, ᱞᱟᱦᱟ ᱥᱮᱫ ᱜᱤᱧ ᱦᱮᱡ ᱮᱱᱟ᱾ ᱟᱨ ᱪᱮᱫ ᱤᱧ ᱪᱤᱠᱟᱹᱭᱟ, ᱱᱤᱭᱟᱹ ᱦᱟᱞᱚᱛ ᱨᱤᱧ ᱯᱟᱲᱟᱣ ᱠᱟᱱᱟ᱾ ᱧᱮᱞ ᱦᱮᱱᱟᱜ ᱠᱚᱣᱟ ᱥᱮ ᱪᱮᱫ ᱤᱧ ᱛᱟᱭᱚᱢ ᱨᱮ? ᱛᱟᱭᱚᱢ ᱨᱮ ᱵᱟᱹᱱᱩᱜ ᱠᱚᱣᱟ᱾ ᱟᱹᱰᱤ ᱦᱟᱞᱚᱛ ᱨᱤᱧ ᱵᱟᱪᱞᱟᱣ ᱮᱱᱟ ᱡᱟᱦᱟᱸ ᱞᱮᱠᱟᱛᱮ᱾ ᱜᱚᱴᱟ ᱦᱚᱲᱢᱚ ᱠᱚ ᱰᱷᱟᱹᱣ ᱪᱟᱵᱟ ᱠᱤᱫᱤᱧᱟ᱾ ᱪᱮᱫ ᱤᱧ ᱢᱮᱱᱟ, ᱱᱚᱜᱼᱚ ᱱᱤᱝᱠᱟ ᱥᱟᱭᱠᱮᱞ ᱛᱤᱧ ᱦᱤᱡᱩᱜ ᱠᱟᱱ ᱛᱟᱦᱮᱸᱫ ᱛᱩᱞᱩᱡ ᱥᱟᱭᱠᱮᱞ ᱨᱮᱜᱮ ᱠᱚ ᱡᱷᱩᱴᱭᱟᱹᱣ ᱮᱱᱟ, ᱜᱚᱴᱟ ᱦᱚᱲᱢᱚ ᱠᱚ ᱯᱮᱨᱮᱡ ᱪᱟᱵᱟᱭᱮᱱᱟ᱾ ᱟᱨ ᱜᱚᱴᱟ ᱦᱚᱲᱢᱚ ᱨᱮ ᱥᱩᱸᱜᱟᱹ ᱯᱮᱨᱮᱡ ᱮᱱᱟ ᱩᱱᱠᱩᱣᱟᱜ᱾ ᱟᱨ ᱡᱟᱦᱟᱸ ᱞᱮᱠᱟᱛᱮ ᱯᱩᱪᱩᱡ ᱠᱟᱱ ᱜᱮᱭᱟ ᱦᱟᱸᱜ᱾ ᱛᱚ ᱵᱤᱱᱟᱹ ᱥᱠᱤᱯ ᱠᱟᱛᱮ ᱵᱷᱤᱰᱤᱭᱳ ᱧᱮᱞ ᱛᱟᱵᱚᱱ ᱯᱮ ᱢᱩᱪᱟᱹᱫ ᱦᱟᱹᱨᱤᱡ, ᱪᱮᱫ ᱞᱮᱠᱟ ᱧᱮᱞᱮ ᱠᱚ ᱞᱟᱜᱟᱣ ᱠᱤᱫᱤᱧᱟ᱾ ᱟᱨ ᱱᱚᱣᱟ ᱫᱚ ᱤᱧᱟᱹᱜ Francis Xavier blog YouTube channel ᱨᱮ ᱟᱯᱮ ᱯᱮ ᱧᱮᱞ ᱫᱟᱲᱮᱭᱟᱜᱼᱟ᱾ ᱜᱚᱴᱟ ᱦᱚᱲᱢᱚ ᱪᱮᱫ ᱞᱮᱠᱟ ᱠᱚ ᱜᱮᱨ ᱠᱤᱫᱤᱧ ᱧᱮᱞᱮ, ᱧᱮᱞᱮ ᱞᱟᱜᱟ ᱞᱟᱜᱟ ᱛᱮᱠᱚ ᱟᱲᱟᱜ ᱪᱟᱵᱟ ᱦᱚᱪᱚ ᱠᱤᱫᱤᱧᱟ᱾ ᱪᱮᱫ ᱤᱧ ᱞᱟᱹᱭ ᱟᱯᱮᱭᱟ, ᱟᱹᱰᱤ ᱡᱳᱨ ᱞᱟᱦᱟᱨᱟᱜ ᱠᱟᱱ ᱛᱤᱧᱟᱹ ᱦᱚᱲᱢᱚ ᱠᱚ ᱛᱤᱧ᱾ ᱤᱧ ᱫᱚᱧ ᱪᱟᱞᱟᱜ ᱠᱟᱱ ᱛᱟᱦᱮᱱᱟ ᱡᱟᱵᱷᱟᱜᱩᱲᱤ ᱥᱮᱫ, ᱚᱱᱛᱮ ᱜᱟᱹᱭᱛᱟᱹ ᱯᱟᱸᱡᱟ ᱢᱮᱱᱛᱮ, ᱜᱟᱹᱭᱛᱟᱹ ᱥᱟᱵᱚᱞ ᱵᱟᱹᱥᱞᱟᱹ ᱡᱟᱦᱟᱱᱟᱜ ᱜᱮ ᱢᱮᱱᱟᱜ ᱚᱸᱰᱮ᱾ ᱟᱪᱠᱟ ᱜᱮ ᱤᱧ ᱴᱷᱮᱱ ᱠᱚ ᱧᱮᱞᱮ ᱠᱚ ᱫᱟᱹᱲ ᱟᱹᱜᱩ ᱠᱮᱫᱟ, ᱟᱨ ᱜᱚᱴᱟ ᱵᱚᱦᱚᱜ ᱪᱟᱸᱫᱤ ᱞᱩᱛᱩᱨ ᱟᱨ ᱡᱟᱸᱜᱟ ᱠᱚᱨᱮ ᱦᱚᱲᱢᱚ ᱠᱚᱨᱮ ᱜᱚᱴᱟ ᱠᱚ ᱯᱮᱨᱮᱡ ᱪᱟᱵᱟᱭᱮᱱᱟ ᱤᱧ ᱴᱷᱮᱱ ᱧᱮᱞᱮ᱾ ᱥᱟᱭᱠᱮᱞ ᱨᱮᱭᱟᱜ ᱡᱟᱦᱟᱸ ᱞᱮᱠᱟᱛᱮ ᱪᱮᱱ ᱤᱧ ᱡᱩᱛ ᱠᱮᱫᱟ, ᱚᱱᱟᱛᱤᱧ ᱫᱟᱹᱲ ᱠᱮᱫᱟ ᱡᱟᱦᱟᱸ ᱞᱮᱠᱟ ᱜᱮ᱾ ᱫᱟᱹᱲᱮᱫ ᱠᱟᱱ ᱛᱟᱦᱮᱱᱟᱹᱧ ᱛᱤᱱᱟᱹᱜ ᱛᱟᱲᱟᱢ ᱛᱮ, ᱩᱱᱟᱹᱜ ᱜᱮᱠᱚ ᱞᱟᱜᱟᱭᱤᱫᱤᱧ ᱠᱟᱱᱟ᱾ ᱤᱧ ᱠᱷᱚᱱ ᱮᱴᱟᱜ ᱦᱚᱲ ᱵᱟᱠᱚ ᱧᱮᱞ ᱠᱟᱜ ᱠᱚ, ᱟᱨ ᱡᱟᱦᱟᱸᱭ ᱮᱴᱟᱜ ᱦᱚᱲ ᱴᱷᱮᱱ ᱪᱷᱟᱰᱟ ᱞᱟᱹᱜᱤᱫ ᱤᱧ ᱪᱟᱞᱟᱜ ᱠᱟᱱᱟ ᱢᱮᱱᱛᱮ ᱩᱱᱠᱩ ᱴᱷᱮᱱ ᱠᱚ ᱡᱷᱩᱞᱴᱤᱭᱟᱹᱜ, ᱩᱱᱠᱩ ᱧᱮᱞ ᱢᱟ ᱤᱧ ᱜᱮᱠᱚ ᱧᱮᱞ ᱴᱷᱤᱠ ᱠᱤᱫᱤᱧ᱾ ᱜᱚᱴᱟ ᱪᱟᱹᱸᱫᱤ ᱢᱮᱴᱟᱨ ᱟᱠᱚ ᱜᱚᱡ ᱪᱟᱵᱟ ᱠᱤᱫᱤᱧ ᱦᱚᱲ ᱫᱚ᱾ ᱟᱨᱦᱚᱸ ᱴᱨᱟᱠ ᱵᱟᱞᱟ ᱧᱮᱞᱮ ᱢᱮ ᱞᱟᱦᱟ ᱠᱷᱚᱡ ᱪᱮᱫ ᱞᱮᱠᱟᱭ ᱫᱤᱧ ᱠᱟᱱᱟ ᱠᱚ᱾ ᱱᱟᱥᱤᱵ ᱜᱮ ᱛᱮᱦᱮᱧ ᱫᱚ ᱠᱷᱟᱨᱟᱯ ᱜᱮ ᱛᱟᱦᱮᱸ ᱠᱟᱱ ᱛᱤᱧᱟᱹ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱛᱟᱵᱚᱱ ᱯᱮ᱾ ᱪᱮᱫ ᱞᱮᱠᱟ ᱯᱮ ᱵᱩᱡᱷᱟᱹᱣ ᱠᱮᱫᱟ? ᱤᱧ ᱠᱚ ᱵᱩᱡᱷᱟᱹᱣ ᱦᱚᱪᱚ ᱠᱤᱫᱤᱧᱟ ᱱᱚᱜᱼᱚ ᱱᱚᱣᱟ ᱠᱚᱨᱮ ᱛᱤᱸᱜᱩ ᱜᱚᱴᱟ ᱪᱟᱸᱫᱤ᱾ ᱟᱨᱮ, ᱡᱟᱦᱟᱸ ᱞᱮᱠᱟ ᱛᱤᱧ ᱪᱷᱚᱲᱟᱣ ᱛᱤᱧᱟᱹ ᱱᱤᱛ ᱫᱚ᱾